ᱮ ᱜᱚᱢ, ᱟᱸᱡᱚᱢᱮᱜᱼᱟ? ᱫᱮᱥᱮ ᱫᱮᱥᱮ ᱞᱚᱜᱚᱱ ᱧᱚᱜ ᱫᱟᱠᱟ ᱞᱩᱣᱟᱹᱧ ᱢᱮ, ᱟᱹᱰᱤ ᱡᱳᱨ ᱜᱮ ᱨᱮᱸᱜᱮᱡ ᱠᱟᱹᱫᱤᱧᱟ᱾ ᱟᱫᱚ ᱠᱷᱟᱹᱞᱤ ᱫᱟᱠᱟ ᱥᱩᱢᱩᱝ ᱤᱧ ᱞᱩᱣᱟᱢᱟ ᱥᱮ ᱩᱛᱩ ᱦᱚᱧ ᱞᱩᱣᱟᱢᱟ? ᱟᱨᱮ, ᱱᱤᱱᱟᱹᱜ ᱠᱟᱛᱷᱟ ᱦᱚᱸ ᱟᱢ ᱫᱚ ᱵᱟᱢ ᱵᱟᱰᱟᱭᱟ, ᱫᱟᱠᱟ ᱥᱟᱞᱟᱜ ᱛᱮ ᱩᱛᱩ ᱠᱚ ᱮᱢᱚᱜᱼᱟ ᱢᱮᱱᱛᱮ? ᱞᱚᱜᱚᱱ ᱞᱚᱜᱚᱱ ᱫᱟᱠᱟ ᱟᱨ ᱩᱛᱩ ᱟᱹᱜᱩᱣᱟᱹᱧ ᱢᱮ ᱫᱮ᱾ ᱠᱷᱟᱹᱞᱤ ᱫᱟᱠᱟ ᱟᱨ ᱩᱛᱩ ᱥᱩᱢᱩᱝ ᱜᱮ? ᱵᱩᱞᱩᱝ ᱢᱟᱹᱨᱤᱪ ᱠᱚᱫᱚ ᱵᱟᱹᱧ ᱟᱹᱜᱩᱣᱟᱢᱟ? ᱳᱦᱳ, ᱫᱟᱠᱟ ᱩᱛᱩ ᱥᱟᱞᱟᱜ ᱛᱮ ᱡᱟᱦᱟᱸ ᱛᱤᱱᱟᱹᱜ ᱫᱚᱨᱠᱟᱨ ᱡᱷᱚᱛᱚ ᱟᱹᱜᱩᱭ ᱢᱮ ᱫᱮ, ᱟᱹᱰᱤ ᱡᱳᱨ ᱨᱮᱸᱜᱮᱡ ᱤᱧ ᱠᱟᱱᱟ, ᱞᱚᱜᱚᱱ ᱧᱚᱜ ᱟᱹᱜᱩᱭ ᱢᱮᱥᱮ᱾ ᱞᱚᱜᱚᱱ ᱧᱚᱜ ᱟᱹᱜᱩᱢ ᱢᱤᱛᱟᱹᱧ ᱠᱟᱱᱟ, ᱞᱚᱜᱚᱱᱤᱧ ᱟᱹᱜᱩᱭ ᱠᱷᱟᱱ ᱦᱤᱨᱤᱡᱚᱜᱼᱟ, ᱵᱟᱹᱭ ᱵᱟᱹᱭ ᱛᱮ ᱟᱹᱜᱩ ᱫᱚ ᱵᱟᱝ ᱜᱟᱱᱚᱜ ᱛᱮ? ᱡᱟᱦᱟᱸ ᱞᱮᱠᱟ ᱜᱮᱢ ᱟᱹᱜᱩ ᱠᱮᱫ, ᱟᱢ ᱢᱟᱲᱟᱝ ᱤᱧ ᱴᱷᱮᱡ ᱫᱟᱠᱟ ᱥᱮᱴᱮᱨ ᱢᱮ ᱫᱮ᱾ ᱴᱷᱤᱠ ᱥᱟᱺᱦᱤᱡ ᱞᱟᱹᱭ ᱢᱮᱥᱮ, ᱫᱟᱠᱟ ᱢᱟᱲᱟᱝ ᱤᱧ ᱥᱮᱴᱮᱨᱟ ᱥᱮ ᱩᱛᱩ ᱢᱟᱲᱟᱝ ᱤᱧ ᱥᱮᱴᱮᱨᱟ? ᱪᱮᱫ ᱦᱚᱸ ᱥᱮᱴᱮᱨ ᱛᱮ ᱵᱟᱝ ᱦᱩᱭᱟᱢᱟ, ᱤᱧ ᱫᱚ ᱛᱮᱦᱮᱧ ᱨᱮᱸᱜᱮᱡ ᱛᱤᱧ ᱜᱩᱡᱩᱜ ᱤᱧ ᱵᱟᱰᱟᱭ ᱩᱛᱟᱹᱨ ᱠᱮᱜᱼᱟ᱾ ᱨᱮᱸᱜᱮᱡ ᱛᱮᱫᱚ ᱪᱮᱫᱟᱜ ᱮᱢ ᱜᱩᱡᱩᱜᱼᱟ? ᱞᱚᱠᱰᱟᱣᱩᱱ ᱠᱷᱟᱹᱛᱤᱨ ᱯᱟᱨᱟ ᱡᱷᱚᱛᱚ ᱦᱚᱲ ᱪᱟᱣᱞᱮ ᱟᱨ ᱯᱩᱭᱥᱟᱹ ᱠᱚ ᱮᱢᱟ ᱠᱚ ᱠᱟᱱᱟ᱾ ᱟᱫᱚ ᱪᱮᱫ ᱚᱱᱟ ᱪᱟᱣᱞᱮ ᱟᱨ ᱯᱩᱭᱥᱟᱹ ᱫᱚᱧ ᱡᱚᱢᱟ? ᱮᱛᱮᱱᱟ, ᱯᱩᱭᱥᱟᱹ ᱦᱚᱸᱠᱚ ᱡᱚᱢᱟ, ᱤᱧ ᱢᱟ ᱛᱮᱦᱮᱧ ᱢᱟᱧ ᱵᱟᱰᱟᱭᱮᱜᱼᱟ᱾ ᱤᱭᱟ, ᱟᱢᱟᱜ ᱠᱟᱛᱷᱟ ᱟᱸᱡᱚᱢ ᱛᱮ ᱤᱧᱟᱹᱜ ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱟᱢ ᱞᱮᱠᱟᱱ ᱠᱩᱲᱤ ᱥᱟᱞᱟᱜ ᱫᱮᱭᱟ ᱚᱠᱚᱭ ᱵᱟᱯᱞᱟ ᱠᱤᱫᱤᱧᱟᱭ? ᱚᱠᱚᱭ ᱵᱟᱯᱞᱟ ᱠᱮᱫ ᱢᱮᱭᱟ, ᱤᱧ ᱫᱚ ᱪᱤᱠᱟᱹᱧ ᱞᱟᱹᱭ ᱫᱟᱲᱮᱭᱟᱜᱼᱟ? ᱨᱟᱭᱵᱟᱨ ᱦᱟᱲᱟᱢ ᱜᱮ ᱵᱟᱢ ᱠᱩᱞᱤᱭᱮ ᱠᱟᱱᱟ? ᱨᱟᱭᱵᱟᱨ ᱦᱟᱲᱟᱢ, ᱨᱟᱭᱵᱟᱨ ᱦᱟᱲᱟᱢ, ᱨᱟᱭᱵᱟᱨ ᱦᱟᱲᱟᱢ᱾ ᱤᱭᱟ, ᱨᱟᱭᱵᱟᱨ ᱦᱟᱲᱟᱢ ᱴᱷᱮᱱ ᱫᱚ ᱪᱮᱫᱟᱜ ᱮᱢ ᱥᱮᱱᱚᱜ ᱠᱟᱱᱟ? ᱫᱟᱠᱟ ᱜᱮᱛᱚᱧ ᱠᱚᱭ ᱞᱮᱫ ᱢᱮᱭᱟ ᱢᱤᱫ ᱵᱟᱹᱴᱤ᱾ ᱨᱟᱭᱵᱟᱨ ᱦᱟᱲᱟᱢ ᱴᱷᱮᱱ ᱫᱚ ᱤᱧ ᱫᱚ ᱛᱤᱱ ᱨᱤᱧ ᱥᱮᱱ ᱮᱱᱟ? ᱤᱧ ᱢᱟ ᱱᱚᱰᱮ ᱜᱤᱧ ᱛᱤᱸᱜᱩ ᱟᱠᱟᱱᱟ ᱮᱱᱟᱝ ᱠᱷᱚᱱ, ᱟᱨ ᱟᱢ ᱥᱟᱞᱟᱜ ᱤᱧ ᱠᱟᱛᱷᱟᱜ ᱠᱟᱱᱟ᱾ ᱟᱢᱟᱜ ᱠᱟᱛᱷᱟ ᱟᱸᱡᱚᱢ ᱛᱮ ᱤᱧ ᱫᱚ ᱠᱳᱨᱳᱱᱟ ᱵᱮᱢᱟᱨ ᱠᱚ ᱧᱟᱢ ᱩᱛᱟᱹᱨᱤᱧᱟ᱾ ᱴᱷᱤᱠᱟᱹ ᱩᱛᱟᱹᱨ ᱠᱮᱜᱼᱤᱧ, ᱤᱧ ᱫᱚ ᱛᱮᱦᱮᱧ ᱜᱤᱧ ᱜᱩᱡᱩᱜᱼᱟ᱾ ᱛᱮᱦᱮᱧ ᱜᱮᱢ ᱜᱩᱡᱩᱜᱼᱟ? ᱟᱫᱚ ᱱᱤᱛᱚᱜ ᱮᱢ ᱜᱩᱡᱩᱜᱼᱟ ᱥᱮ ᱫᱷᱤᱱᱟᱹᱝ ᱛᱟᱨᱟᱥᱤᱧ ᱮᱢ ᱜᱩᱡᱩᱜᱼᱟ? ᱤᱧ ᱫᱚ ᱟᱢ ᱥᱟᱞᱟᱜ ᱨᱚᱯᱚᱲ ᱨᱚᱯᱚᱲ ᱛᱤᱧ ᱞᱟᱸᱜᱟ ᱪᱟᱵᱟᱭᱮᱱᱟ᱾ ᱤᱱᱟᱹᱜ ᱜᱮ ᱨᱚᱲ ᱢᱮ, ᱟᱨ ᱵᱟᱝᱠᱷᱟᱱ ᱫᱚ ᱨᱚᱲ ᱛᱩᱞᱩᱡ ᱜᱮ ᱛᱤᱸᱜᱩ ᱨᱮᱜᱤᱧ ᱜᱚᱡ ᱱᱟᱯᱚᱲᱚᱜᱼᱟ᱾ ᱟᱭᱳ ᱜᱚ! ᱵᱚᱦᱚᱜ ᱠᱚ ᱟᱹᱪᱩᱨᱚᱜ ᱠᱟᱱ ᱛᱤᱧᱟ, ᱥᱟᱵᱤᱧ ᱢᱮ ᱞᱚᱜᱚᱱ, ᱤᱧ ᱫᱚ ᱟᱫᱚ ᱵᱟᱹᱧ ᱵᱟᱧᱪᱟᱜᱼᱟ᱾ ᱮ ᱜᱚ, ᱵᱮᱨᱮᱫ ᱢᱮ, ᱪᱮᱫᱟᱜ ᱮᱢ ᱜᱩᱲᱫᱟᱹᱭᱮᱱᱟ ᱵᱩᱞ ᱦᱚᱲ ᱞᱮᱠᱟ ᱫᱚ? ᱫᱟᱠᱟ ᱫᱚ ᱵᱟᱢ ᱡᱚᱢ ᱛᱮ? ᱟᱨᱮ, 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 ᱚᱠᱚᱭ ᱯᱮ ᱢᱮᱱ ᱫᱟᱲᱮᱭᱟᱜᱼᱟ ᱠᱳᱨᱳᱱᱟ ᱵᱮᱢᱟᱨ ᱵᱚᱛᱚᱨ ᱛᱮ ᱫᱤᱥᱚᱢ ᱡᱟᱠᱟᱛ ᱞᱚᱠᱰᱟᱣᱩᱱ ᱟᱠᱟᱱᱟ? ᱡᱩᱫᱤ ᱟᱯᱟᱱ ᱟᱹᱯᱤᱱᱟᱜ ᱥᱟᱦᱮᱫ ᱜᱮᱵᱚᱱ ᱞᱚᱠᱰᱟᱣᱩᱱ ᱜᱚᱫ ᱠᱟᱜᱼᱟ, ᱵᱟᱝ ᱜᱟᱱᱚᱜ ᱛᱮ?